ᱥᱟᱱᱛᱟᱞᱤ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱤᱧ ᱜᱮ ᱥᱩᱢᱤᱛᱨᱟ ᱦᱮᱢᱵᱨᱚᱢ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱟᱥᱩ ᱪᱤᱨᱟᱝ ᱡᱤᱞᱟᱹ ᱵᱟᱹᱭᱥᱤ ᱥᱮᱫ ᱠᱷᱚᱱ ᱢᱟᱱᱫᱟᱹᱲᱦᱤ ᱪᱟᱞᱦᱟ ᱯᱟᱹᱴᱤᱧ ᱠᱟᱹᱢᱤ ᱦᱚᱨᱟ᱾ ᱛᱮᱦᱮᱧᱟᱜ ᱫᱚ 2024 ᱥᱟᱞ HSLC ᱟᱨ HS ᱠᱚ ᱯᱟᱥ ᱞᱮᱫ ᱯᱟᱹᱴᱷᱩᱣᱟᱹ ᱠᱚᱲᱟ ᱠᱩᱲᱤ ᱠᱚ, ᱩᱱᱠᱩ ᱛᱮᱦᱮᱧ ᱢᱟᱱᱫᱟᱹᱲᱦᱤ ᱠᱚ ᱪᱟᱞᱟᱜ ᱠᱚᱣᱟ᱾ ᱴᱳᱴᱟᱞ ᱡᱚᱛᱚ ᱛᱮ HSLC ᱟᱨ HS ᱛᱮ 170 ᱜᱟᱱ ᱥᱴᱩᱰᱮᱱᱴᱥ ᱠᱚ ᱛᱟᱦᱮᱸ ᱠᱟᱱᱟ᱾ ᱱᱚᱣᱟ ᱢᱟᱱᱫᱟᱹᱲᱦᱤ ᱪᱟᱞᱦᱟᱹᱴᱤᱧ ᱠᱟᱹᱢᱤ ᱦᱚᱨᱟ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱚᱞ ᱥᱟᱱᱛᱟᱲ ᱥᱴᱩᱰᱮᱱᱴᱥ ᱤᱭᱩᱱᱤᱭᱚᱱ ᱟᱥᱩ ᱥᱮᱱᱴᱨᱟᱞ ᱠᱚᱢᱤᱴᱤ ᱨᱮᱱ ᱮᱰᱵᱟᱭᱡᱟᱨ ᱤᱢᱟᱱᱩᱭᱮᱞ ᱢᱩᱨᱢᱩ, ᱥᱟᱶᱛᱮ BTR ᱨᱮᱱ EM ᱣᱤᱞᱥᱚᱱ ᱦᱟᱸᱥᱫᱟ, ᱥᱟᱶᱛᱮ EM Ranjit, ᱯᱷᱮᱨᱮᱝᱜᱟ ᱵᱟᱥᱩᱢᱟᱛᱟᱨᱤ, ᱥᱟᱶᱛᱮ ᱥᱟᱦᱤᱛᱭᱚ ᱥᱚᱵᱷᱟ ᱪᱤᱨᱟᱝ ᱰᱤᱥᱴᱨᱤᱠᱴ ᱨᱮᱱ ᱯᱨᱮᱥᱤᱰᱮᱱᱴ, ᱥᱟᱱᱛᱟᱞᱤ ᱴᱤᱪᱟᱨ ᱮᱥᱳᱥᱤᱭᱮᱥᱚᱱ ᱨᱮᱱ ᱯᱨᱮᱥᱤᱰᱮᱱᱴ ᱥᱮᱴᱮᱨ ᱮ ᱛᱟᱦᱮᱸ ᱠᱟᱱᱟ᱾ ᱪᱤᱨᱟᱝ ᱠᱷᱚᱱᱟᱜ ᱱᱤᱨᱢᱚᱞ ᱢᱩᱨᱢᱩᱣᱟᱜ ᱨᱤᱯᱳᱨᱴ, ᱥᱟᱱᱛᱟᱞᱤ ᱱᱚᱨᱛᱷ ᱤᱥᱴ᱾ ᱤᱧᱟᱹᱜ ᱧᱩᱛᱩᱢ ᱫᱚ ᱦᱩᱭᱩᱜ ᱠᱟᱱᱟ ᱤᱢᱟᱱᱩᱭᱮᱞ ᱢᱩᱨᱢᱩ᱾ ᱤᱧ ᱫᱚ ᱟᱥᱩ ᱥᱮᱱᱴᱨᱟᱞ ᱠᱚᱢᱤᱴᱤ ᱨᱮᱱ ᱥᱚᱥᱚᱞ ᱦᱟᱭᱤᱡ᱾ ᱱᱚᱣᱟ ᱛᱮᱦᱮᱧ ᱚᱠᱟᱴᱟᱜ ᱯᱨᱳᱜᱨᱟᱢ ᱦᱩᱭᱮᱱ, ᱱᱚᱣᱟ ᱫᱚ ᱢᱤᱫᱴᱮᱱ ᱟᱹᱰᱤ ᱢᱚᱡᱽ ᱯᱨᱳᱜᱨᱟᱢ ᱠᱟᱱ ᱜᱮᱭᱟ, ᱚᱠᱟᱴᱟᱜ ᱫᱚ ᱪᱤᱨᱟᱝ ᱡᱤᱞᱟ ᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚ ᱚᱲᱟᱢ ᱞᱮᱫᱟ᱾ ᱟᱨ ᱱᱚᱣᱟ ᱯᱨᱳᱜᱨᱟᱢ ᱥᱮᱫ ᱞᱮᱠᱟ ᱛᱮᱜᱮ ᱛᱤᱱᱟᱹᱜ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱩᱫᱽᱜᱟᱹᱣ ᱮᱢᱟ ᱞᱟᱹᱜᱤᱫ ᱢᱤᱫᱴᱮᱱ ᱠᱚ ᱠᱩᱨᱩᱢᱩᱴᱩ ᱠᱟᱫᱟ᱾ ᱟᱨ ᱯᱟᱨᱚᱢᱮᱱ ᱚᱠᱟᱴᱟᱜ 24 ᱨᱮᱭᱟᱜ ᱢᱮᱴᱨᱤᱠ ᱟᱨ ᱦᱟᱭᱟᱨ ᱥᱮᱠᱮᱱᱰᱟᱨᱤ ᱜᱤᱫᱽᱨᱟᱹ ᱠᱚ ᱚᱞ ᱞᱮᱫ ᱟᱨ ᱚᱠᱚᱭ ᱠᱚᱠᱚ ᱯᱟᱥ ᱩᱰᱩᱠ ᱠᱟᱱ, ᱩᱱᱠᱩ ᱢᱤᱫᱴᱮᱱ ᱢᱟᱱ ᱥᱟᱠᱟᱢ ᱪᱟᱞ ᱟᱠᱚ ᱞᱟᱹᱜᱤᱫ ᱢᱤᱫᱴᱮᱱ ᱠᱚ ᱜᱚᱴᱟ ᱠᱮᱫᱟ᱾ ᱟᱨ ᱡᱮᱢᱚᱱ ᱯᱟᱲᱦᱟᱣ ᱨᱮ ᱟᱨᱦᱚᱸ ᱵᱟᱹᱲᱛᱤ ᱠᱚ ᱞᱟᱦᱟᱱᱛᱤ ᱫᱟᱲᱮᱭᱟᱜ, ᱚᱱᱟ ᱞᱟᱹᱜᱤᱫ ᱢᱤᱫᱴᱮᱱ ᱩᱫᱽᱜᱟᱹᱣᱱᱟ ᱠᱚ ᱞᱟᱹᱜᱤᱫ ᱢᱤᱫᱴᱮᱱ ᱱᱚᱝᱠᱟᱱᱟᱜ ᱡᱟᱯᱟᱣᱨᱟᱜ ᱠᱚ ᱦᱩᱭ ᱦᱚᱪᱚ ᱠᱮᱫᱟ᱾ ᱟᱨ ᱢᱤᱫ ᱵᱟᱨ ᱢᱳᱴᱤᱵᱷᱮᱥᱚᱱ ᱥᱯᱤᱪ ᱞᱟᱹᱜᱤᱫ ᱦᱚᱲ ᱠᱚᱦᱚᱸ ᱠᱚ ᱱᱮᱣᱛᱟ ᱠᱮᱫ ᱠᱚᱣᱟ, ᱡᱮᱢᱚᱱ ᱟᱵᱚ ᱦᱚᱲ ᱠᱚᱲᱟ ᱠᱩᱲᱤ ᱠᱚᱦᱚᱸ ᱮᱴᱟᱜ ᱡᱟᱹᱛ ᱨᱮᱱ ᱠᱚᱲᱟ ᱠᱩᱲᱤ ᱠᱚ ᱞᱮᱠᱟ ᱯᱟᱲᱦᱟᱣ ᱥᱮᱫ ᱞᱮᱠᱟ ᱛᱮᱠᱚ ᱞᱟᱦᱟ ᱫᱟᱲᱮᱭᱟᱜ ᱟᱨ ᱢᱤᱫᱴᱮᱱ ᱢᱚᱡᱽ ᱥᱤᱲᱦᱤ ᱨᱮᱠᱚ ᱛᱤᱸᱜᱩ ᱴᱟᱨᱦᱟᱣ ᱫᱟᱲᱮᱭᱟᱜ ᱥᱮ ᱢᱤᱫᱴᱮᱱ ᱢᱚᱡᱽ ᱡᱟᱭᱜᱟ ᱨᱮᱠᱚ ᱛᱟᱦᱮᱸ ᱫᱟᱲᱮᱭᱟᱜ, ᱚᱱᱟ ᱞᱟᱹᱜᱤᱫ ᱱᱚᱣᱟᱴᱟᱜ ᱢᱤᱫᱴᱮᱱ ᱩᱫᱽᱜᱟᱹᱣᱱᱟ ᱞᱮᱠᱟᱱᱟᱜ ᱢᱤᱴᱤᱝ ᱠᱚ ᱦᱩᱭ ᱦᱚᱪᱚ ᱠᱟᱫᱟ᱾ ᱚᱱᱟ ᱞᱟᱹᱜᱤᱫ ᱪᱤᱨᱟᱝ ᱡᱮᱞᱟ ᱯᱟᱹᱴᱷᱩᱣᱟᱹ ᱥᱟᱶᱛᱟ ᱨᱮᱱ ᱠᱚ ᱟᱹᱰᱤ ᱡᱚᱦᱟᱨ ᱮᱢᱟᱣᱟᱠᱚ ᱠᱟᱱᱟ᱾ পোনপ্ৰথমে মই সকলো আমাৰ চান্তালী বন্ধুসকলক, ভাই ভনীসকলক মই জোহাৰ যাচিছোঁ। আজি আমাৰ চিৰাং জিলা চান্তালী ষ্টুডেণ্ট ইউনিয়নৰ নেতৃত্বত আজি চিৰাং জিলাত পাছ হোৱা, মেট্ৰিক আৰু হায়াৰ ছেকেণ্ডেৰী পাছ হোৱা সকলো ল'ৰা ছোৱালীক, যিসকলে টপ পজিশ্যনত যাব পাৰিছে, তাৰে 237জন ল'ৰা ছোৱালীক আজি সিহঁতক সকলোকে আমি ৱেলকাম কৰিছোঁ। আৰু যি ফেলিচিটেশ্যন প্ৰগ্ৰাম, ইয়াত মই উপস্থিত হ'বলৈ পাই ভাল লাগিছে। ছাত্ৰ ছাত্ৰীসকলৰ ওপৰত আমাৰ সকলো জাতি গঠন, সমাজ গঠন আৰু দেশ গঠনৰ ওপৰত নিৰ্ভৰ হৈ থাকে। গতিকে আমাৰ এই চিৰাং জিলাৰ ল'ৰা ছোৱালী যেনেকৈ আজিৰ দিনত অসমৰ ভিতৰতে সৰ্বপ্ৰথম আমি টপ পজিশ্যনত যাবলৈ সক্ষম হৈছোঁ দ্বিতীয়বাৰৰ কাৰণে, খুব ভাল লাগিছে। আমি যেন যেনেকৈ তেনেকেই আকৌ আগুৱাই গৈ থাকিব পাৰিম, এইটো আশা কৰি ৰাখি আছোঁ। এইবাৰ আমি সিদিনাখন AC মিটিঙত, 2 দিনৰ আগৰ AC মিটিঙত বহুত ধৰণৰ আমি হেৰি পাছ কৰিছোঁ। ল'ৰা ছোৱালী যিসকল PhD লৈছে, যিসকল মানে ছুপাৰ 50 UPSC, super 50 APSC আৰু নিট আৰু JEE পাছ কৰাৰ কাৰণে যি আমাৰ ফ্ৰী কোচিং দিয়া হৈছে, সকলো সেইটো আমাৰ BTCত থকা সকলো জাতি জনগোষ্ঠীৰ সকলো মানে ল'ৰা ছোৱালীৰ কাৰণে আমি সেইটো ব্যৱস্থাটো কৰা হৈছে। আৰু বহুত ধৰণৰ আমি তেনেকৈ আঁচনি লৈছোঁ, আপোনালোকে লাহে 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 গম পাই থাকিব। ᱵᱩᱡᱷᱟᱹᱜ ᱠᱟᱱᱟ ᱡᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱟᱹᱭᱩᱨ ᱨᱮ ᱪᱤᱨᱟᱝ ᱡᱮᱞᱟ ᱵᱟᱹᱭᱥᱤ ᱚᱠᱚᱭᱴᱟᱜ ᱫᱚ ᱢᱮᱱᱟᱜ ᱠᱚ, ᱩᱱᱠᱩᱣᱟᱜ ᱟᱹᱭᱩᱨ ᱨᱮ ᱱᱚᱰᱮ ᱨᱮᱱ ᱛᱤᱱᱟᱹᱜ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱠᱚ, ᱚᱠᱚᱭ ᱠᱚᱫᱚ HSLC, matric ᱟᱨ HS class 12 ᱨᱮ ᱢᱚᱡᱽ ᱠᱚ ᱨᱮᱡᱟᱞᱴ ᱠᱮᱫ, ᱩᱱᱠᱩ ᱠᱚ ᱥᱚᱢᱵᱚᱨᱫᱷᱚᱱᱟ ᱥᱮ ᱯᱷᱮᱞᱤᱥᱤᱴᱮᱥᱚᱱ ᱮᱢᱟᱣᱟᱠᱚ ᱞᱟᱹᱜᱤᱫ ᱛᱮ ᱥᱮ ᱢᱟᱹᱱ ᱫᱟᱹᱲᱦᱤ ᱪᱟᱞ ᱠᱚ ᱞᱟᱹᱜᱤᱫ ᱛᱮ, ᱥᱟᱨᱴᱤᱯᱷᱤᱠᱮᱴ ᱮᱢᱟᱣᱟᱠᱚ ᱞᱟᱹᱜᱤᱫ ᱛᱮ᱾ ᱛᱚ ᱛᱮᱦᱮᱧ ᱱᱚᱰᱮ ᱠᱷᱚᱱ ᱯᱨᱟᱭ 200 ᱠᱷᱚᱱ ᱦᱚᱸ ᱪᱮᱛᱟᱱ ᱱᱚᱰᱮ ᱜᱤᱫᱽᱨᱟᱹ ᱠᱚ ᱚᱠᱚᱭ ᱠᱚ ᱯᱟᱥ ᱠᱮᱫ, ᱛᱚ ᱨᱟᱹᱥᱠᱟᱹ ᱵᱩᱡᱷᱟᱹᱜ ᱠᱟᱱᱟ ᱡᱮ ᱦᱚᱲ ᱦᱚᱯᱚᱱ ᱠᱷᱚᱱ ᱱᱤᱛᱚᱜ ᱥᱚᱝᱠᱷᱟ ᱰᱷᱮᱨ ᱪᱟᱞᱟᱜ ᱠᱟᱱᱟ᱾ ᱚᱞᱚᱜ ᱯᱟᱲᱦᱟᱜ ᱯᱨᱚᱛᱤ, ᱮᱡᱩᱠᱮᱥᱚᱱ ᱯᱨᱚᱛᱤ ᱢᱤᱫᱴᱮᱱ ᱫᱷᱟᱣᱛᱤ ᱥᱮ ᱢᱤᱫᱴᱮᱱ ᱤᱱᱴᱟᱨᱮᱥᱴ ᱢᱤᱫᱴᱮᱱ ᱦᱮᱡ ᱟᱠᱟᱱᱟ᱾ ᱟᱨ ᱱᱚᱣᱟ ᱫᱚ ᱵᱩᱡᱷᱟᱹᱣ ᱫᱟᱲᱮᱭᱟᱜ ᱠᱟᱱᱟ ᱵᱚᱱ, ᱞᱟᱦᱟ ᱢᱤᱫᱴᱮᱱ ᱢᱚᱡᱽ ᱯᱚᱨᱤᱵᱮᱥ ᱱᱚᱣᱟ ᱠᱚ ᱮᱨᱤᱭᱟ ᱨᱮ ᱵᱟᱝ ᱛᱟᱦᱮᱸ ᱠᱟᱱᱟ᱾ ᱦᱚᱲ ᱠᱷᱚᱱ ᱚᱞᱚᱜ ᱯᱟᱲᱦᱟᱜ ᱞᱟᱹᱜᱤᱫ ᱠᱚ ᱢᱚᱡᱽ ᱜᱮ ᱛᱟᱵᱚᱱᱟ, ᱮᱠᱮᱱ ᱢᱚᱡᱽ ᱯᱚᱨᱤᱵᱮᱥ ᱵᱟᱵᱚᱱ ᱮᱢ ᱫᱟᱲᱮᱭᱟᱜ ᱠᱚ ᱠᱟᱱ ᱛᱟᱦᱮᱸ ᱠᱟᱱᱛᱮ, ᱥᱚᱨᱠᱟᱨ ᱯᱟᱦᱴᱟ ᱥᱮᱱ ᱠᱷᱚᱱ ᱦᱚᱸ ᱢᱚᱡᱽ ᱯᱚᱨᱤᱵᱮᱥ ᱵᱟᱝ ᱮᱢ ᱫᱟᱲᱮᱭᱟᱜ ᱠᱚ ᱛᱟᱦᱮᱸ ᱠᱟᱱ ᱠᱟᱨᱚᱱ ᱛᱮ ᱱᱚᱝᱠᱟ ᱢᱚᱡᱽ ᱨᱮᱡᱟᱞᱴ ᱠᱚ ᱵᱟᱝ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱵᱚᱱ ᱧᱮᱞᱮᱫ ᱠᱟᱱᱟ ᱡᱮ ᱢᱤᱫᱴᱮᱱ ᱢᱚᱡᱽ ᱯᱚᱨᱤᱵᱮᱥ ᱵᱚᱨᱛᱚᱢᱟᱱ ᱥᱚᱨᱠᱟᱨ ᱯᱨᱚᱢᱳᱫ ᱵᱚᱲᱚ ᱢᱚᱦᱟᱥᱚᱭ ᱟᱹᱭᱩᱨ ᱨᱮ ᱚᱠᱟᱴᱟᱜ ᱯᱚᱨᱤᱵᱮᱥ ᱧᱟᱢ ᱠᱟᱱ, ᱱᱚᱣᱟ ᱨᱮ ᱥᱩᱞᱩᱠ ᱥᱟᱱᱛᱤ ᱨᱮᱭᱟᱜ ᱯᱚᱨᱤᱵᱮᱥ ᱧᱟᱢ ᱠᱟᱱ ᱥᱮᱫ ᱞᱮᱠᱟᱛᱮ ᱠᱩᱲᱤ ᱜᱤᱫᱽᱨᱟᱹ ᱠᱚᱦᱚᱸ ᱢᱤᱫᱴᱮᱱ ᱢᱚᱡᱽ ᱚᱞᱚᱜ ᱯᱟᱲᱦᱟᱜ ᱨᱮᱭᱟᱜ ᱯᱚᱨᱤᱵᱮᱥ ᱠᱚ ᱧᱟᱢ ᱟᱠᱟᱫᱟ᱾ ᱟᱨ ᱚᱱᱟ ᱥᱮᱫ ᱞᱮᱠᱟᱛᱮ ᱡᱮᱦᱮᱛᱩ ᱵᱚᱨᱛᱚᱢᱟᱱ ᱟᱞᱮ ᱥᱚᱨᱠᱟᱨ ᱯᱟᱦᱴᱟ ᱥᱮᱱ ᱠᱷᱚᱱ ᱦᱚᱸ ᱮᱡᱩᱠᱮᱥᱚᱱ ᱥᱮ ᱚᱞᱚᱜ ᱯᱟᱲᱦᱟᱜ ᱨᱮ ᱮᱠᱫᱚᱢ ᱯᱷᱟᱥᱴ ᱯᱨᱟᱭᱳᱨᱤᱴᱤ ᱞᱮ ᱮᱢ ᱠᱟᱜᱼᱟ, ᱢᱮᱱ ᱯᱷᱳᱠᱟᱥ ᱞᱮ ᱮᱢ ᱟᱠᱟᱫᱟ, ᱡᱮᱢᱚᱱ ᱚᱞᱚᱜ ᱯᱟᱲᱦᱟᱜ ᱨᱮ ᱜᱤᱫᱽᱨᱟᱹ ᱠᱚ ᱡᱚᱛᱚ ᱡᱟᱹᱛ ᱨᱮᱱ ᱜᱮ ᱢᱚᱡᱽ ᱛᱮᱠᱚ ᱞᱟᱦᱟ ᱫᱟᱲᱮᱭᱟᱜ᱾ ᱟᱨ ᱚᱱᱟ ᱥᱮᱫ ᱞᱮᱠᱟᱛᱮ ᱛᱮᱦᱮᱧ ᱧᱮᱞᱚᱜ ᱠᱟᱱᱟ ᱡᱮ ᱪᱤᱨᱟᱝ ᱞᱮᱠᱟ ᱛᱮᱦᱚᱸ, ᱪᱤᱨᱟᱝ ᱡᱮᱞᱟ ᱟᱞᱮ ᱞᱮ ᱦᱮᱡ ᱞᱮᱱ ᱨᱮ, ᱥᱚᱨᱠᱟᱨ ᱜᱚᱴᱷᱚᱱ ᱞᱮᱱ ᱨᱮ ᱮᱠᱫᱚᱢ ᱜᱚᱴᱟ ᱟᱥᱟᱢ ᱨᱮ ᱡᱚᱛᱚ ᱠᱷᱚᱱ ᱞᱟᱥᱴ ᱛᱟᱦᱮᱸ ᱠᱟᱱᱟ ᱨᱮᱡᱟᱞᱴ ᱞᱟᱹᱜᱤᱫ ᱛᱮ᱾ ᱢᱮᱱᱠᱷᱟᱱ ᱛᱮᱦᱮᱧ 3 ᱵᱚᱪᱷᱚᱨ ᱯᱟᱨᱚᱢᱮᱱ ᱛᱟᱭᱱᱚᱢ ᱜᱮ ᱪᱤᱨᱟᱝ ᱡᱮᱞᱟ ᱞᱟᱥᱴ ᱠᱷᱚᱱ ᱱᱟᱢᱵᱟᱨ 1 ᱨᱮ ᱦᱮᱡ ᱮᱱᱟ᱾ ᱛᱚ ᱱᱚᱣᱟ ᱫᱚ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱨ BTR ᱨᱮᱭᱟᱜ ᱮᱴᱟᱜ ᱡᱮᱞᱟ ᱠᱚᱦᱚᱸ ᱱᱤᱛᱚᱜ ᱢᱚᱡᱽ ᱯᱚᱡᱤᱥᱚᱱ ᱨᱮ ᱦᱮᱡ ᱟᱠᱟᱱᱟ᱾ ᱱᱚᱣᱟ ᱫᱚ ᱢᱚᱡᱽ ᱠᱷᱚᱵᱚᱨ ᱠᱟᱱᱟ᱾ ᱟᱨ ᱟᱥ ᱤᱧ ᱫᱚᱦᱚᱭᱮᱫᱟ ᱡᱮ ᱱᱚᱣᱟ ᱢᱚᱡᱽ ᱯᱚᱨᱤᱵᱮᱥ ᱡᱮᱦᱮᱛᱩ ᱜᱤᱫᱽᱨᱟᱹ ᱠᱚ ᱧᱟᱢ ᱠᱮᱫ ᱥᱮᱫ ᱞᱮᱠᱟᱛᱮ ᱚᱞᱚᱜ ᱯᱟᱲᱦᱟᱜ ᱨᱮᱠᱚ ᱞᱟᱦᱟᱜᱼᱟ ᱟᱨ ᱞᱟᱦᱟᱜ ᱠᱟᱱ ᱥᱮᱫ, ᱞᱟᱦᱟᱜ ᱥᱮᱫ ᱞᱮᱠᱟᱛᱮ ᱚᱠᱟᱴᱟᱜ ᱫᱚ ᱡᱟᱹᱛ ᱥᱚᱢᱟᱡᱽ ᱞᱟᱹᱜᱤᱫ ᱢᱤᱫᱴᱮᱱ ᱠᱟᱹᱢᱤ ᱡᱟᱹᱨᱩᱲ, ᱥᱟᱶᱛᱮ ᱫᱤᱥᱚᱢ ᱞᱟᱹᱜᱤᱫ ᱚᱠᱟᱴᱟᱜ ᱠᱟᱹᱢᱤ ᱡᱟᱹᱨᱩᱲ, ᱚᱱᱟ ᱨᱮᱦᱚᱸ ᱠᱚ ᱞᱟᱦᱟᱜᱼᱟ, ᱢᱤᱫᱴᱮᱱ ᱢᱚᱡᱽ ᱠᱚᱱᱴᱨᱤᱵᱤᱭᱩᱥᱚᱱ ᱚᱨᱤᱦᱚᱱᱟ ᱛᱟᱦᱮᱱ ᱛᱟᱠᱚᱣᱟ᱾ ᱱᱤᱭᱟᱹ ᱟᱥ ᱡᱚᱝ ᱛᱟᱦᱮᱱ ᱠᱟᱱᱟ᱾ ᱟᱨ ᱩᱱᱠᱩᱣᱟᱜ ᱵᱷᱚᱵᱤᱥᱥᱚᱛ ᱡᱮᱢᱚᱱ ᱢᱚᱡᱽ ᱦᱩᱭᱩᱜ, ᱚᱱᱟ ᱞᱟᱹᱜᱤᱫ ᱤᱧ ᱦᱚᱸᱧ ᱠᱟᱢᱚᱱᱟᱭᱮᱫ ᱠᱟᱱᱟ, ᱵᱤᱱᱛᱤ ᱟᱨᱡᱤᱭᱮᱫ ᱠᱟᱹᱱᱟᱹᱧ᱾ ᱟᱨ ᱩᱱᱠᱩ ᱚᱠᱟ ᱠᱚ ᱜᱚᱲᱚ ᱮᱢᱟ ᱠᱚ ᱡᱟᱹᱨᱩᱲ, ᱚᱱᱟ ᱠᱚ ᱞᱟᱹᱜᱤᱫ ᱛᱮᱦᱚᱸ ᱵᱮᱠᱛᱤᱜᱚᱛ ᱵᱷᱟᱵᱮ ᱟᱨ ᱥᱟᱶᱛᱮ ᱥᱚᱨᱠᱟᱨᱤ ᱯᱟᱦᱴᱟ ᱥᱮᱱ ᱠᱷᱚᱱ ᱦᱚᱸ ᱜᱚᱲᱚ ᱥᱚᱯᱚᱦᱚᱫ ᱠᱚ ᱢᱮᱱᱟᱜᱼᱟ᱾ ᱚᱱᱟ ᱠᱚ ᱡᱮᱢᱚᱱ ᱩᱱᱠᱩ ᱠᱚ ᱧᱟᱢ ᱥᱮᱫ ᱞᱮᱠᱟᱛᱮ ᱡᱮᱢᱚᱱ ᱩᱱᱠᱩ ᱞᱟᱹᱜᱤᱫ ᱦᱚᱸ ᱜᱚᱲᱚ ᱥᱚᱯᱚᱦᱚᱫ ᱦᱩᱭ ᱫᱟᱲᱮᱭᱟᱜᱼᱟ᱾ ᱟᱨ ᱥᱟᱶᱛᱮ ᱩᱱᱠᱩᱣᱟᱜ ᱵᱷᱚᱵᱤᱥᱥᱚᱛ ᱢᱚᱡᱚᱜ ᱞᱟᱹᱜᱤᱫ ᱛᱮ ᱢᱤᱫ ᱵᱟᱨ ᱯᱚᱫᱚᱠᱷᱮᱯ ᱥᱚᱨᱠᱟᱨ ᱥᱮᱱ ᱠᱷᱚᱱ ᱦᱚᱸ ᱦᱟᱛᱟᱣ ᱠᱟᱱᱟ, ᱤᱧ ᱥᱮᱱ ᱠᱷᱚᱱ ᱦᱚᱸ ᱵᱮᱠᱛᱤᱜᱚᱛ ᱢᱮᱱᱟᱜᱼᱟ, ᱤᱧᱟᱹᱜ ᱰᱤᱯᱟᱨᱴᱢᱮᱱᱴ ᱥᱮᱱ ᱠᱷᱚᱱ ᱦᱚᱸ ᱢᱮᱱᱟᱜᱼᱟ᱾ ᱚᱱᱟ ᱠᱚ ᱥᱮᱫ ᱞᱮᱠᱟ ᱛᱮᱦᱚᱸ ᱜᱤᱫᱽᱨᱟᱹ ᱠᱚᱣᱟᱜ ᱞᱟᱵᱟᱞᱟᱵ ᱦᱩᱭᱩᱜᱼᱟ ᱢᱮᱱᱛᱮ ᱟᱥ ᱡᱚᱝ ᱤᱧ ᱫᱚᱦᱚᱭᱮᱫᱟ᱾ ᱚᱠᱚᱭ ᱠᱚ ᱨᱟᱹᱥᱠᱟᱹᱜ ᱠᱟᱱᱟ ᱵᱚᱱ, ᱚᱠᱚᱭ ᱠᱚ ᱯᱟᱥᱮᱫ ᱠᱮᱫ ᱛᱟᱵᱚᱱ ᱩᱱᱠᱩ ᱠᱚ ᱧᱩᱛᱩᱢ ᱛᱮᱫᱚ, ᱢᱮᱱᱠᱷᱟᱱ ᱚᱠᱚᱭ ᱠᱚ ᱛᱮᱦᱮᱧ ᱠᱚ ᱯᱷᱮᱞ ᱠᱮᱫ ᱥᱮ ᱟᱫᱚᱢ ᱠᱚᱫᱚ ᱥᱠᱩᱞ ᱜᱮᱠᱚ ᱵᱟᱹᱜᱤ ᱠᱮᱫ ᱥᱮᱠᱚ ᱰᱨᱚᱯ ᱟᱣᱩᱴ ᱠᱮᱫ, ᱩᱱᱠᱩ ᱠᱚ ᱞᱟᱹᱜᱤᱫ ᱛᱮᱦᱚᱸ ᱢᱤᱫᱴᱮᱱ ᱢᱚᱡᱽ ᱥᱩᱵᱤᱫᱷᱟ ᱢᱮᱱᱟᱜᱼᱟ ᱥᱚᱨᱠᱟᱨ ᱯᱟᱦᱴᱟ ᱥᱮᱱ ᱠᱷᱚᱱ᱾ ᱛᱮᱦᱮᱧ ᱵᱚᱱ ᱢᱮᱱ ᱠᱮᱭᱟ BTR ᱥᱚᱨᱠᱟᱨ ᱯᱟᱦᱴᱟ ᱥᱮᱱ ᱠᱷᱚᱱ ᱚᱠᱟᱴᱟᱜ ᱰᱤᱯᱟᱨᱴᱢᱮᱱᱴ ᱮ ᱧᱮᱞᱮᱫ ᱠᱟᱱ ᱱᱚᱣᱟ ᱠᱚ ᱵᱤᱥᱚᱭ ᱛᱮ, ᱚᱱᱟ ᱫᱚ ᱤᱧᱟᱹᱜ ᱰᱤᱯᱟᱨᱴᱢᱮᱱᱴ ᱠᱟᱱ ᱜᱮᱭᱟ, ᱚᱠᱟᱴᱟᱜ ᱫᱚ ᱥᱠᱤᱞ ᱮᱢᱯᱞᱚᱭᱢᱮᱱᱴ ᱮᱱᱴᱟᱨᱯᱨᱮᱱᱟᱨᱥᱤᱯ ᱰᱤᱯᱟᱨᱴᱢᱮᱱᱴ ᱠᱚ ᱢᱮᱛᱟᱣᱟᱜ ᱠᱟᱱ᱾ ᱚᱱᱟᱨᱮ ᱟᱞᱮ ᱥᱠᱩᱞ ᱰᱨᱚᱯ ᱟᱣᱩᱴ ᱠᱚ ᱞᱟᱹᱜᱤᱫ ᱛᱮ ᱥᱠᱤᱞ ᱰᱮᱵᱷᱞᱚᱯᱢᱮᱱᱴ ᱴᱨᱮᱱᱤᱝ ᱞᱮ ᱮᱢᱟᱣᱟᱠᱚ ᱠᱟᱱᱟ᱾ ᱟᱨ ᱥᱠᱤᱞ ᱰᱮᱵᱷᱞᱚᱯᱢᱮᱱᱴ ᱴᱨᱮᱱᱤᱝ ᱫᱚ ᱵᱟᱨ ᱞᱮᱠᱟ ᱠᱟᱱᱟ᱾ ᱢᱤᱫᱴᱮᱱ ᱫᱚ ᱦᱩᱭᱱᱟ ᱡᱮ ᱯᱷᱨᱤ ᱛᱮ ᱡᱚᱢ ᱧᱩ ᱛᱟᱦᱮᱱ ᱛᱟᱯᱟᱦᱮᱱ, ᱯᱷᱨᱤ ᱛᱮ ᱢᱟᱱᱮ ᱠᱳᱨᱥ ᱟᱨ ᱡᱚᱛᱚ ᱚᱱᱠᱟ ᱯᱷᱨᱤ ᱛᱮᱠᱚ ᱧᱟᱢᱮᱫ ᱠᱟᱱᱟ᱾ ᱟᱨ ᱚᱱᱟ ᱠᱳᱨᱥ ᱠᱚᱢᱯᱞᱤᱴ ᱛᱟᱭᱱᱚᱢ ᱩᱱᱠᱩ ᱚᱠᱟᱴᱟᱜ ᱢᱟᱱᱮ ᱡᱚᱵ ᱯᱞᱮᱥᱢᱮᱱᱴ ᱥᱚᱸᱜᱮ ᱥᱚᱸᱜᱮ ᱛᱮᱠᱚ ᱧᱟᱢ ᱮᱫᱟ, ᱠᱟᱹᱢᱤ ᱨᱮᱭᱟᱜ ᱢᱤᱫᱴᱮᱱ ᱟᱹᱛ ᱠᱚ ᱧᱟᱢᱮᱫ ᱠᱟᱱᱟ᱾ ᱟᱨ ᱚᱱᱟ ᱨᱮᱦᱚᱸ ᱚᱠᱟᱴᱟᱜ ᱤᱫᱤ ᱦᱚᱴᱚ ᱠᱚ ᱡᱟᱹᱨᱩᱲ, ᱚᱱᱟ ᱨᱮᱭᱟᱜ ᱠᱷᱚᱨᱪᱟ ᱡᱚᱛᱚ ᱵᱚᱦᱚᱱᱚᱜ ᱠᱟᱱᱟ᱾ ᱟᱨ ᱚᱸᱰᱮ ᱪᱟᱞᱟᱣ ᱠᱟᱛᱮᱫ, ᱚᱸᱰᱮ ᱦᱚᱸ ᱪᱟᱞᱟᱜ ᱠᱟᱛᱮᱫ ᱡᱚᱢ ᱧᱩ ᱛᱟᱦᱮᱱ ᱛᱟᱯᱟᱦᱮᱱ ᱡᱚᱛᱚ ᱯᱷᱨᱤ ᱠᱚ ᱧᱟᱢᱟ, ᱤᱱᱥᱩᱨᱮᱱᱥ ᱠᱚ, PF ᱠᱚ ᱛᱟᱦᱮᱱ ᱛᱟᱠᱚᱣᱟ, ᱟᱨ ᱥᱟᱶᱛᱮ ᱢᱤᱫᱴᱮᱱ ᱢᱟᱱᱛᱷᱞᱤ ᱢᱤᱫᱴᱮᱱ ᱥᱮᱞᱟᱨᱤ ᱠᱚ ᱧᱟᱢ ᱠᱚ ᱮᱦᱚᱵᱚᱜᱼᱟ᱾ ᱛᱚ ᱱᱚᱣᱟ ᱠᱚ ᱥᱮᱫ ᱞᱮᱠᱟᱛᱮ ᱢᱤᱫᱴᱮᱱ ᱢᱚᱡᱽ ᱥᱩᱵᱤᱫᱷᱟ ᱢᱮᱱᱟᱜᱼᱟ᱾ ᱟᱨ ᱢᱤᱫᱴᱮᱱ ᱴᱨᱮᱱᱤᱝ ᱫᱚ ᱢᱮᱱᱟᱜᱼᱟ ᱡᱮ ᱚᱱᱟ ᱫᱚ ᱨᱮᱥᱤᱰᱮᱱᱥᱤᱭᱟᱞ ᱫᱚ ᱵᱟᱝ ᱠᱟᱱᱟ, ᱱᱚᱱ ᱨᱮᱥᱤᱰᱮᱱᱥᱤᱭᱟᱞ᱾ ᱚᱱᱟ ᱫᱚ ᱚᱲᱟᱜ ᱠᱷᱚᱱ ᱜᱮ ᱟᱯ ᱰᱟᱣᱩᱱ ᱠᱟᱛᱮ ᱴᱨᱮᱱᱤᱝ ᱦᱟᱛᱟᱣ ᱠᱟᱛᱮ, ᱚᱱᱟ ᱫᱚ ᱱᱚᱝᱠᱟᱱᱟᱜ ᱠᱟᱱᱟ ᱚᱠᱟᱴᱟᱜ ᱫᱚ ᱚᱲᱟᱜ ᱨᱮ ᱛᱟᱦᱮᱸ ᱠᱟᱛᱮ ᱦᱚᱸᱢ ᱤᱱᱠᱟᱢ ᱫᱟᱲᱮᱭᱟᱜ, ᱡᱮᱞᱮᱠᱟ ᱮᱥᱤᱥᱴᱮᱱᱴ ᱤᱞᱮᱠᱴᱨᱤᱥᱤᱭᱟᱱ ᱢᱮᱱᱟᱜᱼᱟ, ᱴᱮᱞᱚᱨᱤᱝ ᱢᱮᱱᱟᱜᱼᱟ, ᱩᱫᱟᱦᱚᱨᱚᱱ ᱥᱚᱨᱩᱯ ᱯᱞᱟᱢᱵᱟᱨ ᱢᱮᱱᱟᱜᱼᱟ᱾ ᱛᱚ ᱱᱚᱣᱟ ᱠᱚᱫᱚ ᱚᱲᱟᱜ ᱨᱮ ᱛᱟᱦᱮᱸ ᱠᱟᱛᱮ ᱜᱮ ᱟᱢ ᱚᱱᱟ ᱥᱠᱤᱞ ᱰᱮᱵᱷᱞᱚᱯᱢᱮᱱᱴ ᱴᱨᱮᱱᱤᱝ ᱮᱢ ᱧᱟᱢ ᱞᱮᱠᱷᱟᱱ ᱢᱤᱫᱴᱮᱱ ᱤᱱᱠᱟᱢ ᱨᱮᱭᱟᱜ ᱰᱟᱦᱟᱨ ᱩᱰᱩᱠᱚᱜᱼᱟ᱾ ᱛᱚ ᱱᱚᱝᱠᱟ ᱟᱭᱢᱟ ᱢᱤᱫᱴᱮᱱ ᱜᱚᱴᱟᱜ ᱠᱟᱱᱟ ᱥᱚᱨᱠᱟᱨ ᱯᱟᱦᱴᱟ ᱥᱮᱱ ᱠᱷᱚᱱ, ᱟᱨ ᱥᱟᱶᱛᱮ ᱮᱴᱟᱜ ᱮᱴᱟᱜ ᱰᱤᱯᱟᱨᱴᱢᱮᱱᱴ ᱠᱷᱚᱱ ᱦᱚᱸ ᱛᱮᱦᱮᱧ ᱢᱤᱫ ᱵᱟᱨ ᱢᱤᱥᱚᱱ ᱞᱚᱧᱪᱚᱜ ᱠᱟᱱᱟ᱾ ᱚᱱᱟ ᱢᱤᱥᱚᱱ ᱥᱮᱫ ᱞᱮᱠᱟ ᱛᱮᱦᱚᱸ ᱛᱮᱦᱮᱧ ᱩᱱᱠᱩ ᱵᱤᱥᱮᱥ ᱠᱟᱭᱛᱮ ᱵᱚᱱ ᱢᱮᱱ ᱠᱮᱭᱟ ᱡᱮ ᱵᱚᱰᱳᱞᱮᱱᱰ ᱯᱤᱜᱽ ᱢᱤᱥᱚᱱ ᱢᱮᱱᱟᱜᱼᱟ, ᱱᱚᱣᱟ ᱨᱮ ᱚᱠᱚᱭᱴᱟᱜ ᱫᱚ ᱥᱩᱠᱨᱤ ᱟᱹᱥᱩᱞ, ᱜᱚᱴᱟᱨᱤ ᱢᱤᱥᱚᱱ ᱢᱮᱱᱟᱜᱼᱟ, ᱢᱮᱨᱚᱢ ᱟᱹᱥᱩᱞ, ᱛᱚ ᱚᱱᱠᱟ ᱯᱳᱞᱴᱨᱤ ᱢᱤᱥᱚᱱ ᱢᱮᱱᱟᱜᱼᱟ, ᱚᱱᱟ ᱫᱚ ᱯᱳᱞᱴᱨᱤ ᱟᱹᱥᱩᱞ᱾ ᱛᱚ ᱚᱱᱠᱟ ᱡᱩᱫᱟᱹ ᱡᱩᱫᱟᱹ ᱢᱤᱥᱚᱱ ᱞᱚᱧᱪᱚᱜ ᱠᱟᱱᱟ᱾ ᱢᱟᱥᱨᱩᱢ ᱢᱤᱥᱚᱱ ᱢᱮᱱᱟᱜᱼᱟ, ᱵᱚᱰᱳᱞᱮᱱᱰ ᱢᱟᱥᱨᱩᱢ ᱢᱤᱥᱚᱱ, ᱚᱱᱟ ᱫᱚ ᱢᱟᱱᱮ ᱩᱫ ᱨᱮᱭᱟᱜ ᱪᱟᱥ ᱠᱟᱛᱮᱫ, ᱠᱷᱮᱛᱤ ᱠᱟᱛᱮᱫ ᱚᱸᱰᱮ ᱠᱷᱚᱱᱮᱢ ᱤᱱᱠᱟᱢ ᱫᱟᱲᱮᱭᱟᱜᱼᱟ᱾ ᱛᱚ ᱚᱱᱠᱟ ᱟᱹᱰᱤ ᱟᱭᱢᱟ ᱞᱮᱠᱟᱱᱟᱜ ᱦᱚᱨ ᱜᱮ ᱱᱚᱣᱟ ᱥᱚᱨᱠᱟᱨ ᱯᱟᱦᱴᱟ ᱥᱮᱱ ᱠᱷᱚᱱ ᱢᱟᱱᱮ ᱠᱩᱨᱩᱢᱩᱴᱩᱜ ᱠᱟᱱᱟ, ᱡᱮᱢᱚᱱ ᱡᱟᱦᱟᱸ ᱵᱟᱝ ᱡᱟᱦᱟᱸ ᱥᱮᱫ ᱞᱮᱠᱟᱛᱮ ᱡᱮᱢᱚᱱ ᱚᱠᱚᱭ ᱜᱮ ᱵᱮᱠᱟᱨ ᱫᱚ ᱟᱞᱚ ᱠᱚ ᱛᱟᱦᱮᱱ, ᱢᱤᱫᱴᱮᱱ ᱤᱱᱠᱟᱢ ᱨᱮᱭᱟᱜ ᱡᱟᱹᱨᱤᱭᱟ ᱥᱮ ᱥᱳᱨᱥ ᱡᱮᱢᱚᱱ ᱠᱚ ᱧᱟᱢ᱾ ᱪᱤᱨᱟᱝ ᱡᱮᱞᱟ ᱦᱤᱥᱟᱹᱵ ᱛᱮ ᱪᱟᱞᱟᱣᱮᱱ 2023 ᱟᱨ 24 ᱞᱟᱹᱜᱤᱫ ᱟᱹᱰᱤ ᱢᱤᱫᱴᱮᱱ ᱜᱚᱨᱚᱵᱽ ᱨᱮᱭᱟᱜ ᱵᱤᱥᱚᱭ, ᱠᱟᱨᱚᱱ ᱚᱞ ᱟᱥᱟᱢ ᱵᱷᱤᱛᱨᱤ ᱨᱮ ᱪᱤᱨᱟᱝ ᱜᱮ ᱱᱤᱭᱟᱹ ᱵᱟᱨ ᱟᱨ ᱫᱤᱱ ᱠᱟᱞᱚᱢ ᱦᱚᱸ ᱴᱚᱯ ᱦᱮᱡ ᱠᱟᱱᱟ᱾ ᱟᱨ ᱚᱱᱟᱛᱮ ᱥᱟᱱᱛᱟᱞ ᱥᱴᱩᱰᱮᱱᱴ ᱤᱭᱩᱱᱤᱭᱚᱱ ᱪᱤᱨᱟᱝ ᱰᱤᱥᱴᱨᱤᱠᱴ ᱠᱚᱢᱤᱴᱤ ᱥᱮᱱ ᱠᱷᱚᱱ ᱟᱹᱰᱤ ᱟᱭᱢᱟ ᱟᱭᱢᱟ ᱥᱟᱨᱦᱟᱣ ᱥᱮ ᱟᱭᱢᱟ ᱨᱟᱹᱥᱠᱟᱹ ᱞᱮ ᱟᱹᱭᱠᱟᱹᱣᱮᱫ ᱠᱟᱱᱟ᱾ ᱠᱟᱨᱚᱱ ᱚᱱᱟ ᱤᱭᱟᱹ ᱛᱮᱜᱮ ᱛᱮᱦᱮᱧ ᱱᱚᱣᱟ ᱵᱮᱝᱴᱚᱞ ᱠᱚᱞᱮᱡᱽ ᱨᱮᱭᱟᱜ ᱚᱰᱤᱴᱳᱨᱤᱭᱟᱢ ᱦᱚᱞ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱤᱨᱟᱝ ᱡᱮᱞᱟ ᱵᱟᱹᱭᱥᱤ ᱦᱚᱛᱮᱛᱮ ᱢᱮᱴᱨᱤᱠ ᱟᱨ ᱦᱟᱭᱟᱨ ᱥᱮᱠᱮᱱᱰᱟᱨᱤ ᱯᱟᱥ ᱟᱣᱩᱴ ᱟᱠᱟᱱ ᱜᱤᱫᱽᱨᱟᱹ ᱠᱚ ᱞᱟᱹᱜᱤᱫ ᱢᱤᱫ ᱩᱱᱠᱩ ᱚᱠᱟᱴᱟᱜ ᱥᱤᱨᱟᱹᱯᱟ, ᱚᱠᱟᱴᱟᱜ 10 ᱵᱚᱪᱷᱚᱨ ᱠᱚ ᱞᱟᱹᱲᱦᱟᱹᱭᱮᱱ ᱥᱤᱠᱠᱷᱟ ᱵᱟᱵᱚᱫ ᱨᱮ, 12 ᱵᱚᱪᱷᱚᱨ ᱠᱚ ᱞᱟᱹᱲᱦᱟᱹᱭᱮᱱ ᱥᱤᱠᱠᱷᱟ ᱵᱟᱵᱚᱫ ᱨᱮ, ᱚᱱᱟ ᱨᱮᱭᱟᱜ ᱢᱤᱫᱴᱮᱱ ᱩᱱᱠᱩ ᱥᱤᱨᱟᱹᱯᱟ ᱞᱮ ᱮᱢᱟᱣᱟᱫ ᱠᱚᱣᱟ᱾ ᱟᱨ ᱚᱱᱟ ᱥᱤᱨᱟᱹᱯᱟ ᱦᱟᱛᱟᱣ ᱠᱟᱛᱮ ᱡᱟᱛᱮ ᱟᱨᱦᱚᱸ ᱦᱟᱱᱛᱮ ᱵᱤᱮ ᱯᱟᱥ ᱞᱟᱹᱜᱤᱫ 4 ᱵᱚᱪᱷᱚᱨ, ᱱᱤᱛᱚᱜ ᱱᱤᱭᱩ ᱮᱰᱩᱠᱮᱥᱚᱱ ᱯᱚᱞᱤᱥᱤ ᱞᱮᱠᱟᱛᱮ ᱮᱢᱮ ᱯᱟᱥ ᱞᱟᱹᱜᱤᱫ 2 ᱵᱚᱪᱷᱚᱨ, ᱱᱤᱭᱩ ᱮᱰᱩᱠᱮᱥᱚᱱ ᱯᱚᱞᱤᱥᱤ ᱯᱤᱮᱭᱤᱪᱰᱤ ᱞᱟᱹᱜᱤᱫ ᱛᱮ ᱦᱟᱱᱛᱮ 2 ᱵᱚᱪᱷᱚᱨ, ᱡᱟᱛᱮ ᱤᱱᱟᱹ ᱛᱟᱭᱚᱢ ᱰᱚᱠᱴᱚᱨ ᱤᱧᱡᱤᱱᱤᱭᱟᱨ ᱪᱟᱞᱟᱜ ᱞᱟᱹᱜᱤᱫ, ᱤᱱᱟᱹ ᱛᱟᱭᱚᱢ ᱮᱯᱤᱮᱥ, ᱤᱭᱩᱯᱤᱮᱥᱥᱤ, ᱡᱟᱛᱮ ᱠᱚᱢᱯᱤᱴᱤᱴᱤᱵᱷ ᱮᱠᱡᱟᱢ ᱨᱮ ᱠᱚᱢᱯᱞᱤᱴ ᱠᱟᱛᱮ ᱡᱟᱛᱮ ᱢᱚᱡᱽ ᱰᱤᱥᱤ ᱮᱥᱯᱤ ᱠᱚ ᱦᱩᱭᱩᱜ, ᱚᱱᱟ ᱵᱟᱵᱚᱫ ᱨᱮ ᱛᱮᱦᱮᱧ ᱢᱤᱫ ᱢᱚᱨᱚ ᱪᱮᱫ ᱠᱚ ᱯᱨᱳᱜᱨᱟᱢ ᱞᱮ ᱦᱩᱭ ᱦᱚᱪᱚ ᱞᱮᱫᱟ᱾ ᱟᱨ ᱱᱚᱰᱮ ᱡᱚᱛᱷᱮᱥᱴᱚ ᱩᱫᱽᱜᱟᱹᱣᱱᱟ ᱩᱱᱠᱩ ᱜᱤᱫᱽᱨᱟᱹ ᱠᱚ ᱥᱮ ᱯᱟᱹᱴᱷᱩᱣᱟᱹ ᱠᱚ ᱟᱞᱮ ᱞᱮ ᱞᱟᱹᱭ ᱡᱟᱹᱦᱤᱨᱟᱫ ᱠᱚᱣᱟ᱾ ᱟᱨ ᱚᱱᱟᱛᱮ ᱴᱳᱴᱟᱞ ᱱᱚᱰᱮ ᱪᱮᱫ ᱠᱚ ᱢᱮᱛᱟᱜᱼᱟ, ᱢᱮᱴᱨᱤᱠ ᱠᱷᱚᱱ ᱟᱨ ᱦᱟᱭᱟᱨ ᱥᱮᱠᱮᱱᱰᱟᱨᱤ ᱮᱦᱚᱵ ᱠᱟᱛᱮ ᱱᱚᱰᱮ 180 ᱡᱚᱱ ᱜᱟᱱ ᱥᱴᱩᱰᱮᱱᱴ ᱠᱚ ᱛᱟᱦᱮᱸ ᱠᱟᱱᱟ᱾ ᱟᱨ ᱚᱱᱟᱛᱮ ᱡᱚᱛᱚ ᱥᱴᱩᱰᱮᱱᱴ ᱫᱚᱞᱮ ᱵᱚᱞᱮ ᱨᱟᱹᱥᱠᱟᱹ ᱠᱚ ᱩᱰᱩᱠ ᱦᱮᱡ ᱮᱱᱟ, ᱩᱱᱠᱩ ᱠᱚᱣᱟᱜ ᱜᱚᱜᱚ ᱵᱟᱵᱟ ᱥᱟᱯᱳᱨᱴ, ᱥᱚᱢᱟᱡᱽ ᱨᱮᱭᱟᱜ ᱥᱟᱯᱳᱨᱴ, ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩᱥ ᱨᱮᱱᱟᱜ ᱥᱟᱯᱳᱨᱴ, ᱟᱨ ᱡᱚᱛᱚ ᱠᱚᱛᱮ ᱜᱚᱲᱚ ᱥᱮᱫ ᱞᱮᱠᱟᱛᱮ ᱩᱱᱠᱩ ᱜᱤᱫᱽᱨᱟᱹ ᱵᱚᱱ ᱪᱮᱫ ᱠᱚ ᱢᱮᱛᱟᱜᱼᱟ, ᱢᱤᱫᱴᱮᱱ ᱢᱚᱡᱽ ᱠᱚ ᱨᱮᱡᱟᱞᱴ ᱟᱫ ᱵᱚᱱᱟ᱾ ᱟᱨ ᱚᱱᱟᱛᱮ ᱩᱱᱠᱩ ᱥᱟᱨᱦᱟᱣ ᱥᱟᱠᱟᱢ ᱛᱮᱦᱮᱧ ᱮᱢᱟᱣᱟᱫ ᱠᱚᱣᱟ᱾ ᱢᱤᱫᱴᱮᱱ ᱡᱚᱵᱞᱮᱥ ᱦᱚᱲ ᱡᱟᱛᱮ ᱡᱚᱵ ᱠᱚ ᱧᱟᱢ, ᱚᱱᱟ ᱞᱮᱵᱮᱞ ᱨᱮᱭᱟᱜ ᱢᱤᱫᱴᱮᱱ ᱩᱱᱤ ᱴᱷᱮᱱ ᱢᱮᱱᱟᱜᱼᱟ᱾ ᱟᱨ ᱚᱱᱟ ᱤᱭᱟᱹᱛᱮ ᱩᱱᱤ ᱢᱟᱦᱟᱥᱚᱭ ᱟᱞᱮ ᱞᱮ ᱦᱚᱦᱚ ᱟᱫᱮ ᱛᱟᱦᱮᱱᱟ᱾ ᱤᱱᱟᱹ ᱥᱟᱶ ᱥᱟᱶ ᱛᱮᱜᱮ ᱱᱚᱣᱟ ᱵᱮᱝᱴᱚᱞ ᱮᱨᱤᱭᱟ ᱨᱮᱱ ᱜᱮ ᱢᱤᱫ, ᱱᱚᱣᱟ ᱵᱮᱝᱴᱚᱞ ᱠᱚᱞᱮᱡᱽ ᱨᱮᱱ ᱜᱮ ᱢᱤᱫ ᱯᱨᱚᱯᱷᱮᱥᱟᱨ ᱮ ᱛᱟᱦᱮᱸ ᱠᱟᱱᱟ, ᱟᱨ ᱩᱱᱤ ᱫᱚ ᱵᱚᱨᱛᱚᱢᱟᱱ ᱫᱚ ᱵᱤᱴᱤᱥᱤ ᱥᱚᱨᱠᱟᱨ ᱨᱮᱱ ᱤᱮᱢ ᱠᱟᱱᱟᱭ, ᱨᱚᱧᱡᱤᱛ ᱵᱚᱥᱩᱢᱚᱛᱟᱨᱤ᱾ ᱩᱱᱤ ᱦᱚᱸ ᱛᱮᱦᱮᱧᱟᱜ ᱱᱚᱣᱟ ᱯᱷᱮᱞᱤᱥᱤᱴᱮᱥᱚᱱ ᱯᱨᱳᱜᱨᱟᱢ ᱨᱮ ᱥᱚᱦᱚᱨ ᱨᱮ ᱥᱮᱴᱮᱨ ᱛᱟᱦᱮᱸ ᱠᱟᱱᱟ᱾ ᱥᱟᱶ ᱥᱟᱶᱛᱮ ᱱᱚᱰᱮ ᱟᱥᱩ ᱥᱮᱱᱴᱨᱟᱞ ᱠᱚᱢᱤᱴᱤ ᱨᱮᱱ ᱮᱰᱵᱷᱟᱭᱡᱟᱨ ᱤᱢᱟᱱᱩᱭᱮᱞ ᱢᱩᱨᱢᱩ, ᱤᱱᱟᱹ ᱥᱟᱶᱛᱮ ᱛᱮᱦᱮᱧ ᱥᱟᱱᱛᱟᱞᱤ ᱥᱟᱦᱤᱛᱛᱚ ᱥᱚᱵᱷᱟ, ᱴᱤᱪᱟᱨ ᱮᱥᱳᱥᱤᱭᱮᱥᱚᱱ ᱨᱮᱱ ᱛᱮᱦᱮᱧ ᱡᱚᱛᱷᱮᱥᱴᱚ ᱟᱨ ᱥᱴᱩᱰᱮᱱᱴ ᱠᱚᱠᱚ ᱱᱚᱰᱮ ᱠᱚ ᱛᱟᱦᱮᱸ ᱠᱟᱱᱟ, ᱟᱨ ᱛᱮᱦᱮᱧ ᱟᱹᱰᱤ ᱨᱟᱹᱥᱠᱟᱹᱣᱟᱜ ᱛᱮ ᱛᱮᱦᱮᱧ ᱱᱚᱣᱟ ᱯᱨᱳᱜᱨᱟᱢ ᱞᱮ ᱯᱟᱨᱚᱢ ᱠᱮᱫᱟ᱾